ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱜᱤ ᱵᱩᱡᱷᱟᱹᱜ ᱠᱟᱱᱟ, ᱟᱹᱰᱤ ᱮᱫᱽᱨᱚ ᱵᱩᱡᱷᱟᱹᱜ ᱠᱟᱱᱟ᱾ ᱢᱤᱢᱤᱫᱴᱟᱝ ᱚᱠᱛᱚ ᱱᱚᱝᱠᱟᱱ ᱠᱟᱛᱷᱟ ᱟᱸᱡᱚᱢᱚᱜ ᱠᱟᱱᱟ, ᱡᱟᱦᱟᱸ ᱵᱚᱦᱚᱜ ᱮ ᱞᱚᱞᱚ ᱩᱛᱟᱹᱨᱮᱜᱼᱟ᱾ ᱨᱤᱥᱮᱱᱴᱞᱤ ᱢᱤᱫᱴᱟᱝ ᱱᱤᱭᱩᱡᱽ ᱟᱝᱠᱚᱨ, ᱧᱩᱛᱩᱢᱟᱱ ᱱᱤᱭᱩᱡᱽ ᱟᱝᱠᱚᱨ ᱵᱷᱟᱨᱚᱛ ᱫᱤᱥᱚᱢ ᱨᱮᱱ, ᱤᱭᱩᱴᱩᱵᱽ ᱨᱮ ᱡᱟᱦᱟᱸ ᱛᱤᱱᱟᱹᱜ ᱜᱮ ᱴᱤᱪᱟᱨᱥ ᱢᱮᱱᱟᱜ ᱠᱟᱜ ᱠᱚᱣᱟ, ᱩᱱᱠᱩ 2 ᱴᱟᱠᱟ ᱨᱮᱱ ᱴᱤᱪᱟᱨᱥ ᱮ ᱫᱚᱥ ᱠᱮᱫ ᱠᱚᱣᱟ᱾ ᱱᱩᱠᱩ ᱡᱮ ᱤᱭᱩᱴᱩᱵᱽ ᱥᱴᱟᱨ, ᱚᱱᱠᱟᱭ ᱞᱟᱹᱭᱮᱜᱼᱟ, ᱤᱭᱩᱴᱩᱵᱽ ᱥᱴᱟᱨ ᱱᱩᱠᱩ, ᱩᱱᱠᱩᱣᱟᱜ ᱫᱚ ᱪᱮᱫ ᱚᱠᱟᱛ ᱢᱮᱱᱟᱜᱼᱟ? ᱪᱮᱫ ᱦᱚᱸ ᱵᱟᱠᱚ ᱵᱟᱲᱟᱭᱟ, ᱦᱟᱱᱛᱮ ᱱᱟᱛᱮ ᱠᱚ ᱞᱟᱹᱭᱟ ᱟᱨ ᱥᱤᱠᱷᱱᱟᱹᱛ ᱠᱚ ᱪᱟᱞᱟ᱾ ᱮᱠᱪᱩᱭᱮᱞᱤ ᱤᱭᱩᱴᱩᱵᱽ ᱨᱮ ᱡᱟᱦᱟᱸ ᱛᱤᱱᱟᱹᱜ ᱜᱮ ᱴᱤᱪᱟᱨᱥ ᱢᱮᱱᱟᱜ ᱠᱚᱣᱟ, ᱩᱱᱠᱩᱭ ᱢᱮᱱ ᱠᱟᱜ ᱠᱚᱣᱟᱭ, ᱢᱮᱱᱠᱷᱟᱱ ᱤᱭᱩᱴᱩᱵᱚᱨ ᱣᱟᱨᱰ ᱮ ᱢᱮᱱᱥᱚᱱ ᱠᱟᱜᱼᱟᱭ, ᱤᱭᱩᱴᱩᱵᱽ ᱥᱴᱟᱨ ᱮ ᱢᱮᱱᱥᱚᱱ ᱠᱟᱜᱼᱟᱭ, ᱢᱮᱱ ᱫᱚ ᱤᱭᱩᱴᱩᱵᱽ ᱨᱮ ᱡᱟᱦᱟᱸ ᱛᱤᱱᱟᱹᱜ ᱜᱮᱠᱚ ᱠᱟᱹᱢᱤᱭᱟ, ᱡᱷᱚᱛᱚ ᱦᱚᱲ ᱜᱮ ᱱᱚᱣᱟ ᱫᱚ ᱦᱟᱹᱥᱩ ᱠᱚᱣᱟ᱾ ᱰᱟᱭᱨᱮᱠᱴ ᱠᱟᱛᱷᱟ ᱠᱟᱱᱟ᱾ ᱤᱭᱩᱴᱩᱵᱽ ᱵᱟᱨᱮᱛᱮ ᱢᱮᱱ ᱫᱚ, ᱤᱭᱩᱴᱩᱵᱽ ᱨᱮᱱ ᱦᱚᱲ ᱫᱚ ᱩᱱᱤ ᱫᱚ ᱵᱟᱭ ᱠᱩᱥᱤᱭᱟᱠᱚᱣᱟᱭ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱧᱡᱚᱱᱟ ᱳᱢ ᱠᱚᱥᱭᱚᱯ᱾ ᱱᱩᱜᱼᱩ ᱱᱩᱭ ᱢᱮᱰᱟᱢ ᱱᱚᱝᱠᱟᱱ ᱠᱟᱛᱷᱟᱭ ᱞᱟᱹᱭ ᱠᱮᱜᱼᱟᱭ, ᱤᱭᱩᱴᱩᱵᱽ ᱨᱮ ᱡᱟᱦᱟᱸ ᱛᱤᱱᱟᱹᱜ ᱜᱮᱠᱚ ᱠᱟᱹᱢᱤᱭᱮᱜᱼᱟ, ᱵᱚᱦᱚᱜ ᱞᱚᱞᱚ ᱪᱟᱵᱟᱭᱮᱱ ᱛᱟᱠᱚᱣᱟ᱾ ᱚᱱᱟ ᱯᱷᱩᱴᱮᱡᱽ ᱠᱟᱹᱴᱤᱡ ᱵᱚᱱ ᱧᱮᱞ ᱧᱚᱜ ᱞᱮᱜᱮ, ᱪᱮᱫ ᱮ ᱞᱟᱹᱭ ᱠᱟᱜᱼᱟᱭ᱾ स्टार टीचर्स, यूट्यूब वाले स्टार टीचर्स, जिनको ᱢᱟᱱᱮ ᱤᱭᱩᱴᱩᱵᱽ ᱨᱮ ᱠᱟᱹᱢᱤ ᱦᱚᱲ ᱫᱚ ᱚᱠᱟ ᱞᱮᱠᱟᱭ ᱮᱫᱽᱨᱚ ᱟᱠᱚ ᱠᱟᱱᱟ, ᱛᱤᱱᱟᱹᱜ ᱱᱟᱪᱟᱨᱮ ᱢᱚᱱᱮ बनाते हैं, खाली व्यूज बटोरते हैं, ऊटपटांग ᱠᱟᱹᱴᱤᱡ ᱤᱧ ᱞᱟᱹᱭ ᱧᱚᱜᱟ ᱱᱩᱭ ᱵᱟᱨᱮᱛᱮ᱾ उसके बाद से अपने आप को ᱤᱧ ᱡᱟᱦᱟᱸ ᱛᱤᱱᱟᱹᱜ ᱜᱮ ᱱᱤᱭᱩᱡᱽ ᱤᱧ ᱧᱮᱞ ᱠᱟᱜᱼᱟ ᱟᱡᱽ ᱛᱚᱠ ᱨᱮ, ᱱᱩᱭ ᱫᱚ ᱟᱡᱽ ᱛᱚᱠ ᱴᱤᱵᱷᱤ ᱨᱮ ᱠᱟᱹᱢᱤᱭᱟ᱾ ᱛᱚ ᱱᱩᱭᱟᱜ ᱡᱟᱦᱟᱸ ᱛᱤᱱᱟᱹᱜ ᱜᱤᱧ ᱧᱮᱞ ᱠᱟᱜᱼᱟ, ᱯᱷᱟᱞᱛᱩ ᱯᱷᱟᱞᱛᱩ ᱱᱤᱭᱩᱡᱽ᱾ ᱢᱮᱱᱫᱚ ᱳᱭᱮᱥᱴ ᱵᱮᱝᱜᱚᱞ ᱨᱮ ᱡᱟᱦᱟᱸ ᱛᱤᱱ ᱚᱠᱛᱚ ᱯᱨᱚᱫᱷᱟᱱ ᱢᱚᱱᱛᱨᱤ ᱪᱟᱞᱟᱣ ᱞᱮᱱᱟᱭ, ᱡᱷᱟᱞ ᱢᱩᱰᱷᱤ ᱡᱚᱢ ᱞᱮᱜᱼᱟᱭ, ᱚᱱᱟ ᱡᱷᱟᱞ ᱢᱩᱰᱷᱤ ᱜᱮ ᱟᱹᱰᱤ ᱟᱹᱰᱤ ᱜᱟᱱ ᱵᱷᱤᱰᱤᱭᱳᱭ ᱵᱮᱱᱟᱣ ᱞᱮᱜᱼᱟ ᱚᱱᱟ ᱪᱮᱛᱟᱱ ᱨᱮ᱾ ᱡᱷᱟᱞ ᱢᱩᱰᱷᱤ ᱡᱚᱢ ᱞᱮᱠᱷᱟᱱ ᱦᱚᱲᱢᱚ ᱪᱮᱛᱟᱱ ᱨᱮ ᱛᱤᱱᱟᱹᱜ ᱵᱮᱥ, ᱡᱷᱟᱞ ᱢᱩᱰᱷᱤ ᱚᱠᱟ ᱞᱮᱠᱟᱭ ᱢᱟᱨᱠᱮᱴᱮᱜᱼᱟ, ᱡᱷᱟᱞ ᱢᱩᱰᱷᱤ ᱫᱚ ᱛᱤᱱᱟᱹᱜ ᱵᱮᱥ ᱡᱤᱱᱤᱥ ᱠᱟᱱᱟ, ᱱᱚᱜᱼᱚᱭ ᱱᱚᱝᱠᱟ᱾ ᱟᱪᱪᱷᱟ, ᱢᱮᱞᱳᱰᱤ ᱪᱚᱠᱞᱮᱴ ᱨᱤᱥᱮᱱᱴᱞᱤ, ᱢᱟᱱᱮ ᱟᱵᱚᱭᱤᱡ ᱯᱨᱚᱫᱷᱟᱱ ᱢᱚᱱᱛᱨᱤ ᱪᱟᱞᱟᱣ ᱞᱮᱱᱟᱭ ᱵᱟᱦᱨᱮ ᱫᱤᱥᱚᱢ, ᱚᱸᱰᱮ ᱢᱮᱞᱳᱰᱤ ᱪᱚᱠᱞᱮᱴ ᱤᱫᱤ ᱠᱟᱛᱮ ᱟᱹᱰᱤ ᱜᱟᱱ ᱪᱚᱨᱪᱟ ᱪᱟᱹᱞᱩ ᱞᱮᱱᱟ᱾ ᱚᱱᱟ ᱢᱮᱞᱳᱰᱤ ᱪᱚᱠᱞᱮᱴ ᱤᱫᱤ ᱠᱟᱛᱮ ᱱᱩᱭ ᱡᱚ ᱢᱮᱰᱟᱢ, ᱱᱩᱭ ᱱᱤᱭᱩᱡᱽ ᱟᱝᱠᱚᱨ ᱱᱚᱝᱠᱟ ᱱᱤᱭᱩᱡᱽ ᱮ ᱵᱮᱱᱟᱣ ᱠᱮᱜᱼᱟᱭ, ᱢᱮᱞᱳᱰᱤ ᱪᱚᱠᱞᱮᱴ ᱧᱮᱞ ᱯᱮ, ᱯᱨᱚᱫᱷᱟᱱ ᱢᱚᱱᱛᱨᱤ ᱦᱟᱸᱰᱮ ᱤᱫᱤ ᱠᱮᱫ ᱛᱟᱭᱚᱢ ᱚᱠᱟ ᱞᱮᱠᱟ ᱩᱱᱤᱭᱟᱜ ᱵᱤᱡᱽᱱᱮᱥ ᱰᱷᱮᱨ ᱮᱱᱟ᱾ ᱤᱱᱟᱹ ᱚᱠᱛᱚ ᱨᱮᱜᱮ ᱯᱮᱯᱟᱨ ᱞᱤᱠ ᱞᱮᱱᱟ᱾ ᱤᱱᱟᱹ ᱚᱠᱛᱚ ᱨᱮᱜᱮ ᱵᱷᱟᱨᱚᱛ ᱫᱤᱥᱚᱢ ᱛᱟᱞᱟᱨᱮ ᱯᱮᱯᱟᱨ ᱞᱤᱠ ᱟᱠᱟᱱᱟ ᱱᱤᱴ ᱨᱮᱱᱟᱜ᱾ ᱚᱱᱟ ᱨᱮᱱᱟᱜ ᱫᱚ ᱢᱤᱫᱴᱟᱝ ᱦᱚᱸ ᱵᱷᱤᱰᱤᱭᱳ ᱵᱟᱹᱱᱩᱜ ᱠᱟᱜᱼᱟ᱾ ᱟᱫᱚᱢ ᱨᱟᱹᱜᱤᱭᱟᱭ ᱥᱮ ᱮᱫᱽᱨᱚᱜ ᱟᱢ ᱥᱮ ᱵᱟᱝᱟ? ᱥᱤᱵᱤᱮᱥᱤ ᱵᱳᱨᱰ ᱮᱠᱡᱟᱢ ᱦᱚᱸ, ᱚᱱᱟ ᱦᱚᱸ ᱜᱷᱚᱴᱟᱞᱟᱭᱮᱱᱟ᱾ ᱡᱷᱚᱛᱚᱱᱟᱜ ᱜᱮ ᱦᱟᱱᱛᱮ ᱱᱟᱛᱮ ᱪᱟᱵᱟᱭᱮᱱᱟ ᱮᱡᱩᱠᱮᱥᱚᱱ ᱥᱤᱥᱴᱮᱢ᱾ ᱮᱱᱛᱮ ᱨᱮᱦᱚᱸ ᱱᱩᱭ ᱢᱮᱰᱟᱢ ᱫᱚ ᱪᱮᱫ ᱦᱚᱸ ᱵᱟᱭ ᱞᱟᱹᱭᱟ ᱚᱱᱟ ᱠᱚ ᱪᱮᱛᱟᱱ ᱨᱮᱫᱚ᱾ ᱢᱮᱱᱠᱷᱟᱱ ᱡᱩᱫᱤ ᱟᱵᱚᱭᱤᱡ, ᱢᱟᱱᱮ ᱟᱵᱚᱭᱤᱡ ᱯᱨᱚᱫᱷᱟᱱ ᱢᱚᱱᱛᱨᱤ ᱚᱠᱟᱨᱮ ᱮᱡ ᱧᱚᱜ ᱠᱮᱜᱼᱟᱭ, ᱚᱱᱟ ᱮᱡ ᱪᱮᱛᱟᱱ ᱨᱮ ᱱᱚᱝᱠᱟ ᱵᱷᱤᱰᱤᱭᱳᱭ ᱵᱮᱱᱟᱣᱟ᱾ ᱧᱮᱞ ᱛᱟᱵᱚᱱ ᱯᱮ, ᱟᱵᱚᱭᱤᱡ ᱯᱨᱚᱫᱷᱟᱱ ᱢᱚᱱᱛᱨᱤ ᱱᱚᱰᱮ ᱮᱡ ᱠᱮᱜᱼᱟ, ᱚᱱᱟ ᱮᱡ ᱠᱷᱟᱹᱛᱤᱨ ᱛᱮ ᱛᱤᱱᱟᱹᱜ ᱜᱟᱱ ᱨᱚ ᱡᱮ ᱠᱚ ᱩᱯᱠᱟᱹᱨ ᱮᱱᱟ, ᱟᱹᱰᱤ ᱜᱟᱱ, ᱟᱹᱰᱤ ᱫᱤᱱ ᱨᱮᱱᱟᱜ ᱫᱟᱠᱟ ᱠᱚ ᱧᱟᱢ ᱠᱮᱜᱼᱟ ᱨᱚ᱾ ᱱᱚᱜᱼᱚᱭ ᱱᱚᱝᱠᱟ ᱱᱤᱭᱩᱡᱽ ᱮ ᱵᱮᱱᱟᱣᱟ᱾ ᱢᱟᱱᱮ ᱚᱱᱟ ᱢᱤᱫᱴᱟᱝ ᱮᱠᱡᱟᱢᱯᱚᱞ ᱤᱧ ᱞᱟᱹᱭ ᱟᱯᱮ ᱠᱟᱱ ᱛᱟᱵᱚᱱᱟ᱾ ᱢᱮᱱᱠᱷᱟᱱ ᱨᱤᱭᱮᱞ ᱢᱩᱫᱽᱫᱟ ᱚᱠᱟ ᱵᱷᱟᱨᱚᱛ ᱫᱤᱥᱚᱢ ᱛᱟᱞᱟ ᱨᱮᱱᱟᱜ ᱡᱟᱦᱟᱸ ᱡᱟᱦᱟᱸ ᱥᱚᱢᱚᱥᱥᱟ ᱢᱮᱱᱟᱜ ᱟᱠᱟᱫ, ᱚᱱᱟ ᱫᱚ ᱱᱩᱭ ᱫᱚ ᱛᱤᱥ ᱨᱮᱦᱚᱸ ᱵᱟᱭ ᱞᱟᱹᱭᱟ᱾ ᱱᱩᱭ ᱫᱚ ᱱᱚᱜᱼᱚ ᱱᱚᱝᱠᱟ ᱯᱷᱟᱞᱛᱩ, ᱯᱩᱨᱟᱹ ᱯᱷᱟᱞᱛᱩ, ᱚᱱᱟ ᱜᱮ ᱞᱟᱹᱭᱟ᱾ ᱟᱫᱚ ᱵᱟᱲᱟᱭ ᱜᱮᱭᱟᱵᱚᱱ, ᱨᱤᱥᱮᱱᱴᱞᱤ ᱢᱤᱫᱴᱟᱝ ᱠᱚᱠᱨᱳᱪ ᱡᱚᱱᱛᱟ ᱯᱟᱨᱴᱤ ᱧᱩᱛᱩᱢ ᱛᱮ ᱟᱹᱰᱤ ᱢᱟᱨᱟᱝ ᱯᱨᱚᱴᱮᱥᱴ ᱪᱟᱞᱟᱜ ᱠᱟᱱ ᱛᱟᱦᱮᱸᱫ ᱟᱨ ᱪᱟᱞᱟᱜ ᱠᱟᱱ ᱜᱮᱭᱟ᱾ ᱢᱤᱞᱤᱭᱚᱱ ᱢᱤᱞᱤᱭᱚᱱ ᱯᱷᱚᱞᱳᱣᱟᱨᱥ ᱠᱚ ᱢᱤᱫ ᱴᱷᱮᱱ ᱞᱮᱱᱟ ᱤᱱᱥᱴᱟᱜᱨᱟᱢ ᱨᱮ ᱟᱹᱰᱤ ᱠᱚᱢ ᱫᱤᱱ ᱵᱷᱤᱛᱤᱨ ᱨᱮ᱾ ᱟᱫᱚ ᱡᱚᱠᱷᱚᱱ ᱚᱱᱟ ᱯᱨᱚᱴᱮᱥᱴ ᱠᱮᱜᱼᱟ ᱠᱚ, ᱨᱮᱡᱤᱜᱱᱮᱥᱚᱱ ᱠᱚ ᱠᱚᱭ ᱠᱮᱜᱼᱟ ᱫᱷᱚᱨᱢᱮᱱᱫᱨᱚ ᱯᱨᱚᱫᱷᱟᱱᱟᱜ, ᱡᱟᱦᱟᱸᱭ ᱠᱤ ᱟᱵᱚ ᱮᱡᱩᱠᱮᱥᱚᱱ ᱢᱤᱱᱤᱥᱴᱟᱨ ᱢᱮᱱᱟᱭ ᱠᱟᱫᱮ ᱵᱷᱟᱨᱚᱛ ᱫᱤᱥᱚᱢ ᱨᱤᱱᱤᱡ, ᱩᱱᱤ ᱢᱟ ᱱᱚᱛᱮ ᱤᱥᱛᱚᱯᱷᱟ ᱢᱟ ᱵᱟᱭ ᱮᱢᱟᱭ, ᱨᱤᱡᱟᱭᱤᱱ ᱢᱟ ᱵᱟᱭ ᱮᱢᱟᱭ, ᱢᱤᱫᱴᱟᱝ ᱮᱱᱛᱮ ᱨᱮᱦᱚᱸ ᱛᱟᱦᱮᱱ ᱠᱟᱱᱟ ᱨᱮᱡᱤᱜᱱᱮᱥᱚᱱ ᱠᱚᱭ ᱵᱟᱠᱷᱨᱟ᱾ ᱟᱢ ᱮᱢ ᱢᱮ ᱡᱟᱦᱟᱸ ᱞᱮᱠᱟᱨᱮ ᱨᱤᱡᱟᱭᱤᱱ, ᱟᱢᱟᱜ ᱥᱤᱥᱴᱮᱢ ᱠᱷᱟᱨᱟᱯ ᱜᱮᱭᱟ, ᱟᱢ ᱚᱱᱟ ᱨᱤᱱᱤᱡ ᱠᱮᱯᱟᱵᱚᱞ ᱵᱟᱹᱱᱩᱜ ᱠᱟᱜ ᱢᱮᱭᱟ ᱮᱡᱩᱠᱮᱥᱚᱱ ᱢᱤᱱᱤᱥᱴᱟᱨ ᱵᱟᱠᱷᱨᱟ᱾ ᱟᱨ ᱟᱢ ᱮᱡᱩᱠᱮᱥᱚᱱ ᱢᱤᱱᱤᱥᱴᱟᱨ ᱛᱟᱦᱮᱸ ᱨᱮᱜᱮ ᱡᱟᱹᱥᱛᱤ ᱠᱷᱚᱱ ᱡᱟᱹᱥᱛᱤ ᱯᱮᱯᱟᱨ ᱞᱤᱠ ᱫᱚ ᱦᱩᱭ ᱟᱠᱟᱱᱟ᱾ ᱚᱱᱟ ᱠᱚ ᱠᱷᱟᱹᱛᱤᱨ ᱟᱹᱰᱤ ᱡᱳᱨ ᱯᱨᱚᱴᱮᱥᱴ ᱪᱟᱞᱟᱜ ᱠᱟᱱ ᱛᱟᱦᱮᱸᱫ᱾ ᱢᱮᱱᱠᱷᱟᱱ ᱚᱱᱟ ᱠᱚᱨᱮᱱᱟᱜ ᱫᱚ ᱱᱩᱭ ᱫᱚ ᱵᱟᱭ ᱞᱟᱹᱭᱟ᱾ ᱱᱩᱭ ᱫᱚ ᱴᱟᱨᱜᱮᱴ ᱠᱮᱫ ᱠᱚᱣᱟᱭ ᱚᱠᱚᱭ? ᱡᱟᱦᱟᱸ ᱛᱤᱱᱟᱹᱜ ᱜᱮ ᱧᱩᱛᱩᱢᱟᱱ ᱴᱤᱪᱟᱨᱥ ᱠᱚ ᱛᱟᱦᱮᱸ ᱠᱟᱱᱟ, ᱟᱵᱚ ᱤᱭᱩᱴᱩᱵᱽ ᱠᱚᱨᱮ ᱠᱚ ᱯᱟᱲᱦᱟᱣ ᱠᱚᱣᱟ, ᱡᱟᱦᱟᱸ ᱞᱮᱠᱟ ᱯᱷᱤᱡᱤᱠᱥ ᱵᱟᱞᱟᱭ ᱦᱩᱭᱱᱟᱭ ᱢᱤᱫᱴᱟᱝ, ᱩᱱᱤ ᱯᱷᱤᱡᱤᱠᱥ ᱵᱟᱞᱟ 10 ᱞᱟᱠᱷ ᱴᱟᱠᱟ ᱮᱢᱟᱫᱮ ᱛᱟᱦᱮᱸᱫ ᱟᱭ ᱡᱤᱛᱩ ᱢᱩᱱᱰᱟ᱾ ᱵᱷᱟᱹᱵᱤ ᱛᱟᱵᱚᱱ ᱯᱮ, ᱡᱟᱦᱟᱸᱭ ᱯᱷᱤᱡᱤᱠᱥ ᱵᱟᱞᱟ ᱢᱮᱱᱟᱭ ᱠᱟᱫᱮᱭᱟ ᱢᱟᱥᱴᱟᱨ, 10 ᱞᱟᱠᱷ ᱴᱟᱠᱟ ᱥᱚᱨᱠᱟᱨ ᱦᱚᱸ ᱱᱤᱛᱚᱜ ᱫᱷᱟᱹᱵᱤᱡ ᱡᱤᱛᱩ ᱢᱩᱱᱰᱟ ᱟᱹᱣᱨᱤ ᱮᱢᱟᱭᱟᱭ ᱯᱩᱭᱥᱟᱹ᱾ ᱡᱟᱦᱟᱸᱭ ᱡᱤᱛᱩ ᱢᱩᱱᱰᱟ ᱟᱡ ᱢᱤᱥᱨᱟᱛ ᱛᱮᱭᱟᱜ ᱠᱚᱝᱠᱟᱲ ᱞᱟ ᱩᱴᱠᱟᱹᱣ ᱠᱟᱛᱮ ᱤᱫᱤ ᱞᱮᱫᱟᱭ ᱵᱮᱝᱠ ᱛᱮ, ᱯᱩᱭᱥᱟᱹ ᱵᱟᱠᱚ ᱮᱢᱟᱭ ᱠᱟᱱ ᱠᱷᱟᱹᱛᱤᱨ 19,300 ᱴᱟᱠᱟ᱾ ᱩᱱᱤ ᱡᱤᱛᱩ ᱢᱩᱱᱰᱟ ᱠᱟᱹᱦᱱᱤ ᱟᱸᱡᱚᱢ ᱠᱟᱛᱮ ᱫᱩᱠᱮ ᱵᱩᱡᱷᱟᱹᱣ ᱠᱮᱫ ᱛᱮ 10 ᱞᱟᱠᱷ ᱮ ᱰᱚᱱᱮᱴ ᱞᱮᱫᱼᱟ᱾ ᱚᱠᱚᱭᱟᱜ ᱠᱚᱞᱡᱟ ᱨᱮ ᱫᱚᱢ ᱢᱮᱱᱟᱜᱼᱟ 10 ᱞᱟᱠᱷ ᱰᱚᱱᱮᱴ ᱵᱟᱠᱷᱨᱟ? ᱥᱚᱨᱠᱟᱨ ᱵᱟᱭ ᱮᱢᱚᱜ ᱠᱟᱱᱟᱭ, ᱥᱚᱨᱠᱟᱨᱟᱜ ᱯᱟᱵᱽᱞᱤᱠᱟᱜ ᱯᱷᱚᱱᱰ᱾ ᱢᱮᱱᱠᱷᱟᱱ ᱱᱩᱭ ᱟᱡᱟᱜ ᱯᱩᱭᱥᱟᱹᱭ ᱮᱢ ᱮᱱᱟᱭ᱾ ᱟᱪᱪᱷᱟ, ᱠᱷᱟᱱ ᱥᱟᱨ ᱢᱤᱫᱴᱟᱝ ᱢᱮᱱᱟᱭᱟ ᱵᱤᱦᱟᱨ ᱥᱮᱫ, ᱩᱱᱤ ᱱᱚᱝᱠᱟᱭ ᱯᱟᱲᱦᱟᱣᱮᱫ ᱠᱚᱣᱟᱭ, ᱨᱮᱸᱜᱮᱡ ᱱᱟᱪᱟᱨ ᱜᱤᱫᱽᱨᱟᱹ ᱦᱚᱸᱭ ᱯᱟᱲᱦᱟᱣᱮᱫ ᱠᱚᱣᱟᱭ, ᱠᱚᱢ ᱯᱩᱭᱥᱟᱹ ᱠᱚᱛᱮ ᱦᱚᱸᱭ ᱯᱟᱲᱦᱟᱣᱮᱫ ᱠᱚᱣᱟᱭ᱾ ᱩᱱᱠᱩ ᱠᱚᱠᱚ ᱯᱨᱚᱴᱮᱥᱴ ᱮᱫ ᱛᱟᱦᱮᱸᱫ, ᱩᱱᱠᱩ ᱠᱚ ᱟᱹᱰᱤ ᱜᱟᱱ ᱠᱟᱛᱷᱟ ᱠᱚ ᱞᱟᱹᱭ ᱞᱮᱜᱼᱟ ᱱᱚᱣᱟ ᱡᱮ ᱯᱮᱯᱟᱨ ᱞᱤᱠ ᱤᱫᱤ ᱠᱟᱛᱮ᱾ ᱚᱱᱟ ᱠᱷᱟᱹᱛᱤᱨ ᱱᱩᱭ ᱫᱚ ᱩᱱᱠᱩᱭ ᱴᱟᱨᱜᱮᱴ ᱮᱫ ᱠᱚᱣᱟᱭ᱾ ᱱᱩᱠᱩ ᱫᱚ ᱠᱳᱴᱤ ᱨᱮᱱ ᱢᱟᱥᱴᱩᱨᱮ ᱫᱚᱥᱟ ᱠᱚ ᱠᱟᱱᱟ ᱤᱭᱩᱴᱩᱵᱽ ᱨᱮ᱾ ᱞᱟᱹᱭᱟ ᱱᱩᱠᱩ ᱠᱷᱟᱹᱛᱤᱨ ᱛᱮ ᱥᱚᱨᱠᱟᱨ ᱥᱠᱩᱞ ᱨᱮ ᱯᱟᱲᱦᱟᱣ ᱵᱟᱝ ᱦᱩᱭᱩᱜ ᱠᱟᱱᱟ᱾ ᱢᱤᱫ ᱫᱷᱟᱣ ᱩᱭᱦᱟᱹᱨ ᱛᱟᱵᱚᱱ ᱯᱮ, ᱥᱚᱨᱠᱟᱨ ᱥᱠᱩᱞ ᱨᱮ ᱪᱮᱫ ᱚᱱᱟ ᱠᱷᱟᱹᱛᱤᱨ ᱯᱟᱲᱦᱟᱣ ᱵᱟᱝ ᱦᱩᱭᱩᱜ ᱠᱟᱱᱟ? ᱵᱟᱦᱨᱮ ᱨᱮ ᱠᱳᱪᱤᱝ ᱥᱮᱱᱴᱟᱨ ᱢᱮᱱᱟᱜ ᱠᱷᱟᱹᱛᱤᱨ? ᱭᱟ, ᱠᱳᱪᱤᱝ ᱥᱮᱱᱴᱟᱨ ᱡᱩᱫᱤᱢ ᱵᱚᱱᱫᱟ, ᱟᱢᱨᱮᱱ ᱜᱤᱫᱽᱨᱟᱹ ᱠᱚ ᱢᱩᱨᱩᱠ ᱪᱟᱵᱟᱜᱼᱟ᱾ ᱠᱟᱨᱚᱱ ᱥᱚᱨᱠᱟᱨᱤ ᱥᱠᱩᱞ ᱨᱮᱫᱚ ᱠᱳᱪᱤᱝ ᱥᱮᱱᱴᱟᱨ ᱥᱟᱞᱟᱜ ᱫᱚ ᱪᱮᱫ ᱦᱚᱸ ᱢᱚᱛᱞᱚᱵ ᱵᱟᱹᱱᱩᱜ ᱠᱟᱜᱼᱟ᱾ ᱠᱳᱪᱤᱝ ᱥᱮᱱᱴᱟᱨ ᱢᱮᱱᱟᱜ ᱠᱷᱟᱹᱛᱤᱨ ᱱᱚᱰᱮ ᱯᱟᱲᱦᱟᱣ ᱵᱟᱝ ᱦᱩᱭᱩᱜ ᱠᱟᱱᱟ, ᱚᱱᱠᱟ ᱫᱚ ᱵᱟᱝᱟ᱾ ᱱᱚᱰᱮ ᱫᱚ ᱯᱟᱲᱦᱟᱣ ᱜᱮ ᱵᱟᱝ ᱦᱩᱭᱩᱜ ᱠᱟᱱᱟ ᱥᱚᱨᱠᱟᱨᱤ ᱥᱠᱩᱞ ᱨᱮᱫᱚ᱾ ᱟᱵᱚ ᱟᱹᱛᱩ ᱫᱤᱥᱚᱢ ᱠᱚᱨᱮ ᱡᱟᱦᱟᱸ ᱥᱠᱩᱞ ᱠᱚ ᱢᱮᱱᱟᱜᱼᱟ, ᱵᱷᱟᱹᱵᱤ ᱛᱟᱵᱚᱱ ᱯᱮ, ᱯᱟᱲᱦᱟᱣ ᱦᱩᱭᱩᱜ ᱠᱟᱱᱟ? ᱟᱹᱛᱩ ᱫᱤᱥᱚᱢ ᱨᱮᱱᱟᱜ ᱠᱳᱪᱤᱝ ᱥᱮᱱᱴᱟᱨ ᱵᱟᱹᱱᱩᱜ ᱠᱟᱜᱼᱟ᱾ ᱟᱞᱮ ᱟᱹᱛᱩ ᱨᱮ ᱠᱳᱪᱤᱝ ᱥᱮᱱᱴᱟᱨ ᱵᱟᱹᱱᱩᱜᱼᱟ, ᱴᱤᱭᱩᱥᱚᱱ ᱵᱟᱠᱷᱨᱟ ᱦᱚᱲ ᱦᱚᱸ ᱵᱟᱹᱱᱩᱜ ᱠᱚᱣᱟ᱾ ᱛᱚᱵᱮ ᱪᱮᱫ ᱠᱷᱟᱹᱛᱤᱨ ᱵᱟᱠᱚ ᱯᱟᱲᱦᱟᱣᱮᱫ ᱠᱚᱣᱟ ᱜᱤᱫᱽᱨᱟᱹ? ᱵᱟᱨᱤᱯᱚᱫᱟ ᱥᱮᱱ ᱦᱤᱡᱩᱜ ᱢᱮ, ᱢᱟᱱᱮ ᱥᱩᱨ ᱥᱩᱨ ᱜᱮ ᱠᱳᱪᱤᱝ ᱥᱮᱱᱴᱟᱨ᱾ ᱜᱤᱫᱽᱨᱟᱹ ᱢᱟ ᱢᱟᱱᱮ ᱯᱨᱟᱭᱵᱷᱮᱴ ᱨᱮ ᱯᱟᱲᱦᱟᱣ ᱯᱟᱲᱦᱟᱣ ᱛᱮᱠᱚ ᱴᱮᱞᱮᱱᱴ ᱪᱟᱵᱟᱜ ᱠᱟᱱᱟ, ᱟᱨ ᱥᱚᱨᱠᱟᱨᱤ ᱥᱠᱩᱞ ᱪᱟᱞᱟᱜ ᱢᱮ, ᱚᱸᱰᱮ ᱢᱟ ᱵᱟᱠᱚ ᱯᱟᱲᱦᱟᱣᱮᱫ ᱠᱚᱣᱟ᱾ ᱛᱚ ᱜᱤᱫᱽᱨᱟᱹ ᱫᱚ ᱦᱟᱸᱰᱮ ᱯᱟᱲᱦᱟᱣ ᱥᱮ ᱱᱟᱸᱰᱮ? ᱱᱚᱛᱮ ᱧᱩᱛᱩᱢ ᱮᱱᱴᱨᱤ ᱵᱟᱠᱷᱨᱟ ᱥᱚᱨᱠᱟᱨᱤ ᱥᱠᱩᱞ, ᱜᱤᱫᱽᱨᱟᱹ ᱫᱚ ᱯᱨᱟᱭᱵᱷᱮᱴ ᱠᱷᱚᱡ ᱠᱚ ᱯᱟᱲᱦᱟᱣᱮᱫ ᱠᱚᱣᱟ᱾ ᱟᱨ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱴᱷᱮᱡ ᱠᱷᱚᱡ ᱢᱤᱱᱤᱥᱴᱟᱨ ᱠᱚ ᱢᱮᱱᱟᱜ ᱠᱟᱜ ᱠᱚᱣᱟ, ᱡᱚᱛᱚ ᱦᱚᱲ ᱨᱮᱱ ᱜᱤᱫᱽᱨᱟᱹ ᱵᱤᱫᱮᱥ ᱨᱮᱠᱚ ᱚᱞᱚᱜ ᱠᱟᱱᱟ, ᱯᱷᱚᱨᱮᱱ ᱨᱮᱠᱚ ᱚᱞᱚᱜ ᱠᱟᱱᱟ, ᱠᱚᱱᱵᱷᱮᱱᱴ ᱥᱠᱩᱞ ᱨᱮᱠᱚ ᱚᱞᱚᱜ ᱠᱟᱱᱟ, ᱤᱝᱞᱤᱥ ᱢᱤᱰᱤᱭᱟᱢ ᱨᱮᱠᱚ ᱚᱞᱚᱜ ᱠᱟᱱᱟ, ᱯᱨᱟᱭᱵᱷᱮᱴ ᱥᱠᱩᱞ ᱨᱮᱠᱚ ᱚᱞᱚᱜ ᱠᱟᱱᱟ, ᱠᱳᱪᱤᱝ ᱥᱮᱱᱴᱟᱨ ᱨᱮᱠᱚ ᱮᱰᱢᱤᱥᱚᱱᱚᱜ ᱠᱟᱱᱟ᱾ ᱤᱱᱟᱹ ᱯᱚᱨᱮ ᱵᱮᱥ ᱵᱮᱥ ᱜᱚᱵᱷᱢᱮᱱᱴ ᱪᱟᱹᱠᱨᱤ ᱠᱚ ᱧᱟᱢᱟ᱾ ᱚᱱᱮ ᱡᱮ IAS officer ᱠᱚ ᱡᱟᱦᱟᱸ ᱛᱤᱱᱟᱹᱜ ᱠᱚ ᱵᱮᱱᱟᱜ ᱠᱟᱱᱟ, ᱡᱷᱚᱛᱚ ᱠᱳᱪᱤᱝ ᱥᱮᱱᱴᱟᱨ ᱠᱷᱚᱡ ᱠᱳᱪᱤᱝ ᱠᱚ ᱦᱟᱛᱟᱣ ᱠᱟᱜᱼᱟ᱾ ᱚᱱᱠᱟ ᱠᱷᱟᱱ ᱢᱟ ᱜᱚᱵᱷᱢᱮᱱᱴ ᱠᱚᱞᱮᱡᱽ ᱨᱮ ᱯᱟᱲᱦᱟᱣ ᱵᱟᱲᱟ ᱠᱟᱛᱮᱫ ᱜᱮ ᱵᱟᱥ ᱧᱟᱢ ᱠᱮᱭᱟ ᱠᱚ᱾ ᱪᱮᱫᱟᱜ ᱵᱟᱠᱚ ᱧᱟᱢᱮᱫ? ᱚᱸᱰᱮ ᱫᱚ ᱤᱱᱟᱹᱜ ᱴᱟᱭᱤᱢ ᱚᱠᱚᱭ ᱦᱚᱸ ᱵᱟᱭ ᱯᱟᱲᱦᱟᱣ ᱠᱚᱣᱟ᱾ 10ᱴᱟ ᱠᱷᱚᱡ 4ᱴᱟ ᱥᱠᱩᱞ ᱠᱷᱩᱞᱟᱹᱜᱼᱟ, ᱵᱟᱠᱷᱟᱡ ᱠᱚᱞᱮᱡᱽ ᱠᱷᱩᱞᱟᱹᱜᱼᱟ᱾ 10ᱴᱟ ᱠᱷᱚᱡ 4ᱴᱟ ᱨᱮ ᱛᱤᱱᱟᱹᱜ ᱮᱢ ᱯᱟᱲᱦᱟᱜᱼᱟ? ᱯᱨᱟᱭᱵᱷᱮᱴ ᱨᱮᱫᱚ ᱟᱹᱭᱩᱵ ᱵᱮᱲᱟ ᱦᱚᱸᱢ ᱯᱟᱲᱦᱟᱜ ᱠᱟᱱᱟ 7ᱴᱟ ᱠᱷᱚᱡ 9ᱴᱟ ᱫᱷᱟᱹᱵᱤᱡ, ᱥᱮᱛᱟᱜ ᱵᱮᱲᱟᱢ ᱯᱟᱲᱦᱟᱜ ᱠᱟᱱᱟ 6ᱴᱟ ᱠᱷᱚᱡ 9ᱴᱟ ᱫᱷᱟᱹᱵᱤᱡ, ᱟᱨ ᱚᱸᱰᱮ ᱥᱠᱩᱞ ᱨᱮᱢᱟ 4ᱴᱟ ᱠᱷᱟᱱ ᱜᱮ ᱵᱚᱱᱫ᱾ ᱟᱨ ᱱᱤᱛ ᱫᱚᱢ ᱫᱚᱥ ᱠᱚᱣᱟ ᱱᱟᱠᱩ, ᱱᱚᱣᱟ ᱠᱚ ᱢᱮᱱᱟᱜ ᱠᱷᱟᱹᱛᱤᱨ ᱱᱟᱰᱮ ᱯᱟᱲᱦᱟᱣ ᱵᱟᱝ ᱦᱩᱭᱩᱜ ᱠᱟᱱᱟ᱾ ᱟᱨ ᱱᱤᱡᱮ ᱫᱚ ᱯᱨᱟᱭᱵᱷᱮᱴ ᱥᱠᱩᱞ ᱨᱮᱜᱮ ᱯᱟᱲᱦᱟᱣ ᱠᱟᱛᱮ ᱮᱢ ᱱᱤᱭᱩᱡᱽ ᱟᱝᱠᱚᱨᱮᱢ ᱵᱮᱱᱟᱣ ᱠᱚᱜᱼᱟ᱾ ᱟᱹᱰᱤ ᱯᱷᱟᱞᱛᱩ ᱠᱟᱛᱷᱟ ᱵᱟᱝ? ᱱᱤᱡᱮ ᱯᱨᱟᱭᱵᱷᱮᱴ ᱥᱠᱩᱞ ᱨᱮᱢ ᱯᱟᱲᱦᱟᱣ ᱟᱠᱟᱱᱟ, ᱱᱤᱭᱩᱡᱽ ᱟᱝᱠᱚᱨᱮᱢ ᱵᱮᱱᱟᱣ ᱟᱠᱟᱱᱟ, ᱟᱨ ᱱᱤᱛ ᱫᱚ ᱟᱢ ᱫᱚ ᱱᱩᱠᱩᱢ ᱫᱚᱥ ᱜᱚᱫᱮᱫ ᱠᱚᱣᱟ᱾ ᱢᱟᱱᱮ ᱡᱟᱵᱚᱛᱤᱭᱚ ᱯᱷᱟᱞᱛᱩ ᱱᱤᱭᱩᱡᱽ ᱱᱩᱭ ᱱᱤᱭᱩᱡᱽ ᱟᱝᱠᱚᱨ ᱴᱷᱮᱡ ᱠᱷᱚᱡ ᱯᱮ ᱟᱸᱡᱚᱢᱟ᱾ ᱟᱨ ᱱᱤᱛ ᱫᱚ ᱤᱭᱩᱴᱩᱵᱽ ᱨᱤᱱ ᱢᱟᱱᱮ ᱴᱤᱪᱟᱨᱥ ᱫᱚ ᱫᱚᱥᱮᱫ ᱠᱚᱣᱟᱭ, 2 ᱴᱟᱠᱟ ᱨᱤᱱ ᱴᱤᱪᱟᱨᱥ ᱠᱟᱱᱟ ᱠᱚ, ᱪᱮᱫ ᱦᱚᱸ ᱵᱟᱠᱚ ᱵᱟᱲᱟᱭᱟ᱾ ᱤᱭᱩᱴᱩᱵᱽ ᱥᱴᱟᱨ, ᱤᱭᱩᱴᱩᱵᱚᱨ, ᱱᱚᱣᱟ ᱠᱚ ᱠᱟᱛᱷᱟᱭ ᱢᱮᱱᱥᱚᱱ ᱠᱮᱫ ᱠᱷᱟᱱ ᱦᱟᱹᱥᱩ ᱢᱟ ᱵᱩᱡᱷᱟᱹᱜ ᱜᱮᱭᱟ, ᱡᱟᱦᱟᱸ ᱛᱤᱱᱟᱹᱜ ᱦᱚᱲ ᱤᱭᱩᱴᱩᱵᱽ ᱨᱮᱠᱚ ᱠᱟᱹᱢᱤᱭᱮᱫᱼᱟ᱾ ᱢᱟᱱᱮ ᱱᱩᱠᱩ ᱫᱚᱠᱚ ᱟᱹᱠᱷᱨᱤᱧ ᱟᱠᱟᱱᱟ, ᱟᱠᱚᱣᱟᱜ ᱡᱚ ᱨᱤᱭᱮᱞᱤᱴᱤ ᱢᱮᱱᱟᱜ ᱠᱟᱜᱼᱟ, ᱟᱠᱚᱣᱟᱜ ᱠᱚᱨᱢᱚ ᱠᱚᱨᱛᱚᱵᱽᱵᱚ ᱚᱠᱟ ᱵᱚᱱ ᱞᱟᱹᱭᱮᱜᱼᱟ, ᱪᱚᱛᱩᱨᱛᱷᱚ ᱥᱛᱚᱢᱵᱷᱚ ᱵᱚᱱ ᱢᱮᱛᱟᱜ ᱠᱟᱱᱟ, ᱢᱟᱱᱮ ᱱᱤᱭᱩᱡᱽ ᱢᱤᱰᱤᱭᱟ ᱫᱚ, ᱡᱮ ᱡᱟᱦᱟᱱᱟᱜ ᱜᱮ ᱥᱚᱨᱠᱟᱨᱮ ᱠᱟᱹᱢᱤᱭᱟᱭ, ᱚᱱᱟ ᱨᱤᱭᱮᱞᱤᱴᱤ ᱱᱩᱠᱩ ᱠᱚ ᱫᱮᱠᱷᱟᱣᱟ, ᱠᱩᱥᱪᱮᱱ ᱮᱭᱟ ᱠᱚ ᱥᱚᱨᱠᱟᱨ᱾ ᱛᱮᱦᱮᱧ ᱫᱷᱟᱹᱵᱤᱡ ᱛᱮ ᱯᱨᱟᱭᱤᱢ ᱢᱤᱱᱤᱥᱴᱟᱨ ᱛᱤᱱᱟᱹᱜ ᱫᱷᱟᱣ ᱮ ᱠᱩᱥᱪᱮᱱ ᱠᱟᱫᱮᱭᱟ ᱟᱢ ᱟᱫᱢᱤᱭᱟᱜ ᱠᱟᱛᱷᱟ ᱤᱫᱤ ᱠᱟᱛᱮ, ᱟᱢ ᱟᱫᱢᱤᱭᱟᱜ ᱢᱩᱫᱽᱫᱟ ᱤᱫᱤ ᱠᱟᱛᱮ? ᱪᱮᱫ ᱦᱚᱸ ᱵᱟᱭ ᱠᱩᱥᱪᱮᱱ ᱠᱟᱫᱮᱭᱟ ᱱᱩᱭ ᱱᱤᱭᱩᱡᱽ ᱟᱝᱠᱚᱨ᱾ ᱟᱨᱮ ᱞᱟᱹᱭᱩᱜ ᱠᱟᱱᱟᱭ ᱦᱟᱸᱰᱮ ᱤᱭᱩᱴᱩᱵᱽ ᱵᱟᱞᱟᱭ ᱫᱚᱥᱮᱫ ᱠᱚᱣᱟᱭ, 2 ᱴᱟᱠᱟ ᱨᱮ ᱱᱚᱞᱮᱡᱽ ᱵᱟᱹᱱᱩᱜ ᱛᱟᱠᱚᱣᱟ᱾ ᱤᱭᱩᱴᱩᱵᱽ ᱡᱩᱫᱤ ᱵᱟᱝ ᱛᱟᱦᱮᱸ ᱠᱚᱜᱼᱟ, ᱡᱟᱦᱟᱸ ᱛᱤᱱᱟᱹᱜ ᱡᱮ ᱞᱟᱠᱷ ᱞᱟᱠᱷ ᱵᱮᱠᱟᱨ ᱠᱚᱲᱟ ᱠᱩᱲᱤ ᱱᱚᱣᱟ ᱤᱭᱩᱴᱩᱵᱽ ᱨᱮᱠᱚ ᱮᱱᱜᱮᱡᱽ ᱟᱠᱟᱱᱟ ᱥᱮ ᱯᱩᱭᱥᱟᱹ ᱡᱟᱦᱟᱸ ᱠᱚ ᱤᱱᱠᱚᱢᱮᱜᱼᱟ ᱥᱮ, ᱡᱩᱫᱤ ᱱᱚᱣᱟ ᱵᱟᱝ ᱛᱟᱦᱮᱸ ᱠᱚᱜᱼᱟ, ᱛᱤᱱᱟᱹᱜ ᱡᱮ ᱟᱨᱦᱚᱸ ᱯᱨᱚᱴᱮᱥᱴ ᱦᱩᱭ ᱠᱚᱜᱼᱟ, ᱚᱱᱟ ᱫᱚ ᱪᱚᱴ ᱪᱟᱸᱫᱚ ᱜᱮᱭ ᱵᱟᱲᱟᱭᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾